ᱱᱤᱛᱚᱜ ᱟᱵᱚ ᱠᱚ ᱥᱟᱶᱛᱮ ᱜᱚᱜᱚ ᱦᱚᱲ ᱦᱚᱸ ᱱᱚᱰᱮ ᱢᱮᱱᱟᱜ ᱠᱚᱣᱟ, ᱡᱟᱦᱟᱸ ᱫᱚ ᱛᱮᱦᱮᱧ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱱᱚᱰᱮ ᱡᱟᱦᱟᱸ ᱡᱟᱱᱟᱢ ᱢᱟᱦᱟ ᱠᱚ ᱢᱟᱱᱟᱣ ᱠᱮᱜᱼᱟ, ᱚᱱᱟ ᱢᱟᱱᱟᱣ ᱨᱮ ᱛᱮᱦᱮᱧ ᱟᱠᱚ ᱦᱚᱸ ᱱᱚᱰᱮ ᱜᱚᱲᱚ ᱥᱚᱯᱚᱦᱚᱫ ᱠᱚ ᱮᱢ ᱟᱠᱟᱫᱼᱟ᱾ ᱪᱮᱫ ᱛᱟᱵᱤᱱ ᱧᱩᱛᱩᱢ? ᱤᱧᱟᱹᱜ ᱧᱩᱛᱩᱢ ᱫᱚ ᱢᱟᱭᱱᱚ ᱥᱚᱨᱮᱱ ᱟᱨ ᱟᱹᱛᱩ ᱫᱚ ᱱᱚᱣᱟ ᱟᱞᱦᱟᱯᱟᱹᱲᱤ ᱜᱮ᱾ ᱥᱩᱱᱟᱹᱨᱟᱢ ᱥᱚᱨᱮᱱ ᱴᱷᱤᱠᱟᱹᱭᱟ ᱵᱤᱱ? ᱦᱚᱸ, ᱴᱷᱤᱠᱟᱹ ᱟᱠᱟᱫᱮᱭᱟᱞᱤᱧ, ᱠᱤᱱᱛᱩ ᱧᱮᱞ ᱫᱚ ᱵᱟᱹᱞᱤᱧ ᱧᱮᱞ ᱟᱠᱟᱫᱮᱭᱟ ᱢᱮᱫ ᱛᱮᱫᱚ, ᱯᱷᱳᱴᱳ ᱠᱚᱨᱮ ᱫᱚᱞᱤᱧ ᱧᱮᱞ ᱟᱠᱟᱫᱮ ᱜᱮᱭᱟ᱾ ᱟᱨ ᱟᱡᱟᱜ ᱠᱟᱛᱷᱟ ᱦᱚᱸ ᱱᱟᱥᱮ ᱱᱟᱥᱮ ᱫᱚᱞᱤᱧ ᱟᱸᱡᱚᱢ ᱵᱟᱲᱟᱭ ᱟᱠᱟᱫ ᱜᱮᱭᱟ, ᱵᱩᱦᱤ ᱯᱚᱛᱚᱵ ᱠᱚᱨᱮ ᱠᱷᱚᱱ ᱜᱮ ᱯᱟᱲᱦᱟᱣ ᱵᱟᱲᱟ ᱠᱟᱛᱮ᱾ ᱪᱮᱫ ᱵᱤᱱ ᱟᱸᱡᱚᱢ? ᱟᱸᱡᱚᱢ ᱟᱠᱟᱫ ᱟᱹᱞᱤᱧ ᱡᱮ ᱵᱟᱝᱟ ᱩᱱᱤ ᱫᱚ ᱦᱩᱰᱤᱧ ᱵᱮᱲᱟ ᱨᱮ ᱵᱟᱹᱫᱽ ᱠᱚ ᱤᱫᱤ ᱞᱮᱫᱮ ᱛᱟᱦᱮᱸᱫ ᱟᱡ ᱨᱤᱱ ᱟᱭᱳᱼᱵᱟᱵᱟ ᱠᱚ᱾ ᱮᱱᱠᱷᱟᱱ ᱟᱵᱚ ᱟᱹᱫᱤᱵᱟᱹᱥᱤ ᱠᱚᱢᱟ ᱨᱮᱸᱜᱮᱡ ᱱᱟᱪᱟᱨ ᱦᱚᱲ ᱠᱟᱱᱟ ᱵᱚᱱ, ᱵᱟᱹᱫᱽ ᱨᱮ ᱪᱟᱥ ᱠᱟᱛᱮ ᱟᱹᱥᱩᱞᱚᱜ ᱦᱚᱲ ᱠᱟᱱᱟ ᱵᱚᱱ᱾ ᱮᱱᱠᱷᱟᱱ ᱵᱟᱹᱫᱽ ᱛᱮᱠᱚ ᱤᱫᱤ ᱞᱮᱫᱮᱭᱟ᱾ ᱩᱱᱤ ᱫᱚ ᱦᱩᱰᱤᱧ ᱵᱮᱲᱟ ᱨᱮ ᱚᱱᱟ ᱥᱤᱛᱩᱝ ᱟᱠᱟᱱᱟᱭ ᱱᱟᱦᱟᱜ, ᱜᱤᱛᱤᱡ ᱟᱠᱟᱫᱮ ᱵᱮᱲᱟ ᱨᱮᱠᱚ, ᱮᱱᱠᱷᱟᱱ ᱫᱚ ᱢᱤᱫᱴᱟᱝ ᱟᱭᱟᱝ ᱵᱤᱧ ᱫᱚ ᱦᱮᱡ ᱠᱟᱛᱮ ᱩᱢᱩᱞ ᱟᱠᱟᱫᱮᱭᱟᱭ᱾ ᱩᱱᱤ ᱫᱚ ᱵᱤᱧ ᱫᱚᱭ ᱵᱟᱝ ᱠᱟᱱᱟ, ᱩᱱᱤ ᱫᱚᱭ ᱵᱚᱸᱜᱟ ᱠᱟᱱᱟ᱾ ᱟᱫᱚ ᱢᱤᱫᱴᱟᱝ ᱥᱮᱨᱮᱧ ᱟᱭᱳ ᱠᱚᱫᱚ ᱵᱩᱰᱷᱤ ᱠᱚ ᱦᱮᱱᱟᱜ ᱠᱚᱣᱟ, ᱦᱮᱲᱦᱮᱫ ᱠᱟᱱᱟ ᱠᱚ, ᱩᱱᱠᱩ ᱫᱚ ᱥᱮᱨᱮᱧ ᱛᱮᱠᱚ ᱞᱟᱵᱟᱫᱷᱤᱭᱟᱹᱣ ᱪᱟᱵᱟ ᱟᱠᱟᱱᱟ᱾ ᱚᱠᱟ ᱞᱮᱠᱟᱛᱮ ᱪᱚᱠᱚ ᱩᱭᱦᱟᱹᱨ ᱠᱮᱜᱼᱟ, ᱮᱱᱠᱷᱟᱱ ᱢᱮᱱᱮᱜᱼᱟ ᱠᱚ, "ᱮ, ᱜᱤᱫᱽᱨᱟᱹ ᱫᱚᱭ ᱥᱤᱛᱩᱝ ᱟᱠᱟᱱᱟ ᱪᱮ ᱯᱟᱪᱷᱮ?" ᱠᱚᱭᱚᱜ ᱞᱮᱜᱼᱟ ᱠᱚ, ᱟᱭᱟᱝ ᱵᱤᱧ ᱜᱮ ᱥᱟᱲ ᱠᱟᱛᱮ ᱩᱢᱩᱞ ᱟᱠᱟᱫᱮᱭᱟᱭ᱾ ᱮᱱᱠᱷᱟᱱ ᱩᱱᱤ ᱵᱩᱰᱷᱤ ᱮᱨᱟ ᱪᱮᱫ ᱮ ᱢᱮᱱ ᱠᱮᱜᱼᱟ, "ᱵᱟᱝᱟ, ᱱᱩᱭ ᱫᱚ ᱡᱚᱡᱚᱢᱤᱡ ᱫᱚᱭ ᱵᱟᱝ ᱠᱟᱱᱟ, ᱵᱟᱝᱠᱷᱟᱱ ᱫᱚ ᱦᱩᱱᱟᱹᱝ ᱮ ᱡᱚᱢ ᱠᱮᱫᱮᱭᱟ" ᱠᱚ ᱢᱮᱱᱮᱜᱼᱟ᱾ ᱮᱱᱠᱷᱟᱱ ᱛᱟᱭᱚᱢ ᱱᱩᱭ ᱫᱚ ᱱᱟᱦᱟᱜ ᱫᱩ ᱱᱟᱦᱟᱜ ᱯᱟᱪᱷᱮ ᱵᱚᱸᱜᱟ ᱠᱟᱱ ᱜᱮᱭᱟᱭ, ᱟᱡ ᱢᱤᱫᱴᱟᱝ ᱵᱚᱸᱜᱟ ᱫᱟᱲᱮ ᱛᱷᱩᱢᱮ ᱪᱟᱞ ᱦᱚᱴᱚᱣᱟᱭ ᱠᱟᱱ ᱜᱮᱭᱟ᱾ ᱛᱟᱭᱚᱢ ᱠᱤᱪᱷᱤ ᱜᱷᱟᱹᱲᱤᱡ ᱯᱚᱨᱮ ᱠᱚ ᱧᱮᱞᱮ ᱠᱟᱱᱟ, ᱩᱱᱤ ᱵᱤᱧ ᱫᱚ ᱵᱟᱹᱪᱩᱜ ᱮᱭᱟ, ᱩᱱᱤ ᱫᱚ ᱚᱸᱰᱮ ᱠᱷᱚᱱ ᱫᱚᱭ ᱥᱟᱦᱟ ᱟᱠᱟᱱᱟ᱾ ᱢᱮᱱᱠᱷᱟᱱ ᱥᱩᱱᱟᱨᱟᱢ ᱥᱚᱨᱮᱱ ᱵᱟᱨᱮᱛᱮ ᱟᱨ ᱪᱮᱫ ᱠᱚᱵᱮᱱ ᱵᱟᱲᱟᱭᱟ? ᱚᱱᱠᱟ ᱥᱩᱱᱟᱨᱟᱢ ᱥᱚᱨᱮᱱ ᱪᱮᱫ ᱠᱚᱭ ᱪᱤᱠᱟᱹ ᱦᱚᱴᱚ ᱞᱮᱜᱼᱟ ᱟᱹᱫᱤᱵᱟᱹᱥᱤ ᱠᱚ ᱞᱟᱹᱜᱤᱫ? ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱛᱤᱱᱟᱹᱜ ᱦᱚᱠ ᱟᱹᱭᱫᱟᱹᱨᱤ ᱠᱚ ᱢᱮᱱᱟᱜᱼᱟ, ᱚᱱᱟ ᱞᱟᱹᱜᱤᱫ ᱛᱮᱦᱚᱸ ᱟᱡ ᱟᱹᱰᱤᱜᱟᱱ ᱜᱮ ᱠᱩᱨᱩᱢᱩᱴᱩᱭ ᱪᱷᱩᱴᱟᱹᱣ ᱞᱮᱱ ᱛᱟᱦᱮᱱ᱾ ᱚᱱᱟ ᱦᱚᱠ ᱟᱹᱭᱫᱟᱹᱨᱤ ᱞᱟᱹᱜᱤᱫ ᱧᱟᱢ ᱞᱟᱹᱜᱤᱫ ᱛᱮ ᱟᱹᱰᱤᱜᱟᱱ ᱫᱩᱯᱲᱩᱵ ᱠᱚᱦᱚᱸᱭ ᱫᱚᱦᱚ ᱞᱮᱫ ᱜᱮᱭᱟ᱾ ᱮᱱᱠᱷᱟᱱ ᱟᱵᱚ ᱢᱟ ᱪᱷᱟᱹᱛᱤᱠ ᱠᱚᱴᱷᱮᱱ ᱱᱟᱦᱟᱪᱟᱨ ᱦᱚᱪᱚᱜ ᱦᱚᱲ ᱠᱟᱱᱟ ᱵᱚᱱ, ᱟᱵᱚ ᱢᱟ ᱱᱟᱪᱟᱨ ᱜᱮᱠᱚ ᱵᱩᱡᱷᱟᱹᱣ ᱵᱚᱱᱟ, ᱚᱱᱟ ᱠᱷᱟᱹᱛᱤᱨ ᱛᱮᱠᱚ ᱞᱮᱵᱮᱫ ᱞᱟᱸᱰᱷᱚ ᱵᱚᱱ ᱜᱮᱭᱟ᱾ ᱮᱱᱠᱷᱟᱱ ᱩᱱᱠᱩ ᱚᱱᱟ ᱦᱚᱠ ᱟᱹᱭᱫᱟᱹᱨᱤ ᱦᱚᱸ ᱵᱟᱠᱚ ᱮᱢ ᱟᱠᱟᱣᱟᱫ ᱵᱚᱱᱟ᱾ ᱱᱤᱛᱚᱝ ᱫᱷᱟᱹᱨᱤᱡ ᱦᱚᱸ ᱱᱩᱱᱟᱹᱜ ᱱᱟᱪᱟᱨ ᱨᱮᱜᱮ ᱢᱮᱱᱟᱜ ᱟᱠᱟᱫ ᱵᱚᱱᱟ᱾ ᱢᱟᱲᱟᱝ ᱫᱤᱱ ᱨᱮ ᱪᱮᱫ ᱞᱮᱠᱟ, ᱢᱟᱱᱮ ᱟᱜᱟᱢᱤ ᱫᱤᱱ ᱨᱮ ᱪᱮᱫ ᱞᱮᱠᱟ ᱱᱚᱣᱟ ᱠᱚ ᱥᱚᱞᱦᱮ ᱦᱩᱭ ᱫᱟᱲᱮᱭᱟᱜᱼᱟ, ᱡᱟᱦᱟᱸ ᱞᱮᱠᱟ ᱱᱤᱛᱚᱜ ᱨᱚᱰᱚᱡ ᱠᱚᱪᱞᱚᱱ ᱪᱟᱞᱟᱜ ᱠᱟᱱᱟ ᱟᱹᱫᱤᱵᱟᱹᱥᱤ ᱠᱚ ᱪᱮᱛᱟᱱ ᱨᱮ? ᱥᱩᱱᱟᱨᱟᱢ ᱥᱚᱨᱮᱱ ᱛᱤᱱ ᱚᱠᱛᱚ ᱨᱮ ᱛᱟᱦᱮᱸ ᱞᱮᱱ ᱛᱟᱦᱮᱸᱫ, ᱩᱱ ᱚᱠᱛᱚ ᱨᱮᱫᱚ ᱟᱹᱫᱤᱵᱟᱹᱥᱤ ᱠᱚ ᱪᱮᱛᱟᱱ ᱠᱚᱢ ᱱᱟᱦᱟᱪᱟᱨ ᱧᱮᱞᱚᱜ ᱠᱟᱱ ᱛᱟᱦᱮᱸᱫ᱾ ᱱᱤᱛᱚᱜ ᱡᱟᱹᱥᱛᱤ ᱱᱟᱦᱟᱪᱟᱨ ᱧᱮᱞᱚᱜ ᱠᱟᱱᱟ᱾ ᱪᱮᱫ ᱞᱮᱠᱟ ᱠᱷᱟᱱ ᱫᱚ ᱱᱟᱦᱟᱪᱟᱨ ᱠᱚᱢᱚᱜᱼᱟ? ᱥᱮ ᱟᱨᱚ ᱥᱩᱱᱟᱨᱟᱢ ᱥᱚᱨᱮᱱ ᱞᱮᱠᱟᱱ ᱠᱚ ᱟᱨᱦᱚᱸ ᱚᱱᱠᱟ ᱚᱠᱚᱭ ᱠᱚ ᱡᱟᱱᱟᱢᱚᱜᱼᱟ? ᱚᱱᱟ ᱫᱚ ᱪᱟᱸᱫᱚ ᱵᱚᱸᱜᱟᱣᱟᱜ ᱫᱟᱭᱟ ᱠᱟᱱᱟ, ᱟᱡᱟᱜ ᱛᱷᱩᱢ ᱫᱟᱲᱮ ᱠᱟᱱᱟ᱾ ᱡᱩᱫᱤ ᱪᱟᱸᱫᱚ ᱵᱚᱸᱜᱟᱭ ᱢᱮᱱᱟ, ᱮᱱᱠᱷᱟᱱ ᱫᱚ ᱥᱩᱱᱟᱹᱨᱟᱢ ᱥᱚᱨᱮᱱ ᱞᱮᱠᱟᱱ ᱵᱤᱨ ᱫᱟᱲᱮ ᱦᱚᱲᱮ ᱡᱟᱱᱟᱢ ᱠᱚᱜᱮᱭᱟ ᱟᱨ ᱱᱚᱣᱟ ᱚᱛᱮᱛ ᱨᱮ, ᱱᱚᱣᱟ ᱫᱷᱟᱹᱨᱛᱤ ᱨᱮ ᱚᱯᱮᱞ ᱠᱚᱜᱮᱭᱟᱭ᱾ ᱟᱨ ᱩᱱᱠᱩ ᱦᱚᱲ ᱮᱱᱟᱝ ᱱᱚᱣᱟ ᱫᱷᱟᱹᱨᱛᱤ ᱨᱮᱱᱟᱝ ᱚᱛ ᱦᱟᱥᱟ, ᱡᱚᱞ ᱡᱚᱝᱜᱚᱞ ᱡᱚᱢᱤᱱ ᱡᱚᱛᱚᱣᱟᱜ ᱠᱚ ᱵᱟᱧᱪᱟᱣ ᱫᱟᱲᱮᱭᱟᱜᱼᱟ᱾ ᱟᱨ ᱟᱵᱚᱣᱟᱜ ᱱᱚᱣᱟ ᱚᱛ ᱦᱟᱥᱟ ᱵᱟᱧᱪᱟᱣ ᱵᱟᱝ ᱛᱟᱦᱮᱱ ᱠᱷᱟᱱ ᱫᱚ ᱟᱵᱚ ᱵᱟᱧᱪᱟᱜ ᱟᱵᱚᱱ ᱪᱤᱠᱟᱹᱛᱮ? ᱟᱨ ᱟᱹᱥᱩᱞᱚᱜ ᱟᱵᱚᱱ ᱚᱠᱟ ᱪᱤᱠᱟᱹ ᱞᱮᱠᱟᱛᱮ?